ᱫᱟᱲᱮᱭᱟᱞᱤᱧ ᱟᱯᱮ ᱦᱚᱸ ᱱᱚᱝᱠᱟ ᱵᱤᱡᱚᱭ ᱟᱨ ᱤᱧ᱾ ᱥᱟᱸᱜᱮ ᱧᱮᱞ᱾ ᱟᱢᱜᱮ ᱧᱮᱞ ᱢᱮ᱾ ᱛᱤᱸᱜᱩ ᱠᱟᱱᱟᱞᱤᱧ, ᱛᱚ ᱪᱷᱟᱫᱽ ᱨᱮ ᱢᱮᱱᱟᱜ ᱞᱤᱧᱟ᱾ ᱟᱨ ᱚᱸᱰᱮ ᱵᱟᱯᱞᱟ ᱦᱩᱭᱩᱜ ᱠᱟᱱᱟ᱾ ᱟᱨ ᱟᱹᱞᱤᱧ ᱫᱚ ᱜᱤᱨᱟᱹ ᱠᱟᱱᱟ᱾ ᱟᱨ ᱛᱟᱭᱱᱚᱢ ᱨᱮ ᱢᱮᱱᱟᱭᱟ ᱵᱟᱹᱦᱩ ᱛᱚ, ᱦᱟᱹᱱᱤ ᱦᱟᱱᱛᱮ ᱨᱮ ᱡᱟᱯᱟᱜ ᱠᱟᱱᱟ᱾ ᱵᱟᱯᱞᱟ ᱨᱮᱱᱟᱜ ᱥᱟᱰᱮ ᱯᱮ ᱟᱸᱡᱚᱢᱮᱫ ᱜᱮᱭᱟ᱾ ᱛᱚ ᱞᱟᱭᱤᱵᱷ ᱨᱮ ᱵᱚᱞᱚ ᱛᱟᱵᱚᱱ ᱯᱮ᱾ ᱦᱮᱸ? ᱚᱠᱚᱭ ᱢᱟ ᱵᱟᱭ ᱵᱚᱞᱚ ᱟᱠᱟᱱ᱾ ᱛᱚ ᱰᱤᱡᱮ ᱨᱮᱱᱟᱜ ᱥᱮᱨᱮᱧ ᱯᱮ ᱟᱸᱡᱚᱢᱮᱫ ᱠᱟᱱ ᱜᱮᱭᱟ᱾ ᱵᱚᱞᱚᱭᱮᱱᱟ ᱠᱚ ᱡᱟᱦᱟᱸᱭ? ᱟᱪᱪᱷᱟ, ᱫᱟᱠᱟ ᱩᱛᱩ ᱦᱟᱸᱰᱮ ᱧᱮᱞ ᱢᱮᱥᱮ ᱵᱩᱥᱟᱹᱭᱟ, ᱟᱨ ᱥᱟᱵ ᱞᱮᱠᱷᱟᱱ ᱫᱚ ᱫᱚᱱ ᱤᱫᱤ ᱢᱮ᱾ ᱵᱷᱟᱭ, ᱚᱠᱚᱭ ᱠᱟᱱᱟᱭ ᱱᱩᱭ ᱫᱚᱭᱟ? ᱦᱟᱭ ᱠᱩᱞ ᱠᱟ, ᱦᱮᱞᱳ, ᱦᱮᱞᱳ᱾ ᱦᱮᱞᱳ ᱜᱟᱭᱥ, ᱛᱚ ᱟᱞᱮ ᱫᱚ ᱜᱤᱨᱟᱹ ᱦᱚᱲ, ᱠᱚᱢᱮᱱᱴ ᱛᱟᱵᱚᱱ ᱯᱮ᱾ ᱤᱧᱟᱹᱜ ᱧᱟᱢᱮᱫ ᱠᱟᱱ ᱜᱮᱭᱟ᱾ ᱟᱨ ᱱᱚᱰᱮ ᱯᱮ ᱧᱮᱞᱮᱫ ᱠᱚᱣᱟ, ᱟᱭᱢᱟ ᱦᱚᱲ ᱢᱮᱱᱟᱜ ᱠᱚᱣᱟ ᱟᱨ ᱵᱟᱯᱞᱟ ᱠᱚ ᱫᱚᱫᱚᱱ ᱠᱟᱱᱟ ᱦᱟᱱᱛᱮ᱾ ᱟᱨ ᱩᱱᱤ ᱛᱟᱭᱱᱚᱢ ᱨᱮ ᱵᱟᱹᱦᱩ ᱦᱚᱸ ᱢᱮᱱᱟᱭᱟ᱾ ᱚᱛ ᱨᱮ ᱫᱚ ᱵᱟᱝ, ᱪᱷᱟᱫᱽ ᱨᱮ᱾ ᱛᱚ ᱵᱮᱥᱛᱚ ᱜᱮᱭᱟ, ᱩᱱᱤ ᱫᱚ ᱜᱤᱨᱟᱹ ᱠᱟᱱᱟᱭ ᱛᱚ, ᱚᱱᱟᱛᱮ᱾ ᱚᱠᱚᱭᱟᱜ ᱵᱟᱠᱚ ᱵᱚᱞᱚ ᱠᱟᱱᱟ? ᱢᱤᱫ ᱦᱚᱸ᱾ ᱛᱚ ᱱᱚᱝᱠᱟ ᱛᱮᱦᱮᱧ ᱜᱮ ᱢᱟᱱᱮ ᱵᱟᱹᱨᱭᱟᱹᱛ ᱠᱚ ᱦᱮᱡ ᱮᱱᱟ ᱟᱨ ᱛᱮᱦᱮᱧ ᱜᱮᱞᱮ ᱵᱤᱫᱟᱹᱭ ᱠᱚᱣᱟ ᱵᱟᱯᱞᱟ ᱠᱚ ᱦᱩᱭ ᱵᱟᱲᱟ ᱠᱟᱛᱮ᱾ ᱟᱨ ᱛᱟᱭᱱᱚᱢ ᱥᱮᱫ ᱧᱮᱞ ᱦᱚᱪᱚᱭᱮᱫ ᱯᱮᱭᱟ, ᱚᱱᱠᱟ ᱪᱷᱟᱫᱽ ᱪᱮᱛᱟᱱ ᱨᱮ ᱛᱤᱸᱜᱩ ᱵᱟᱲᱟ ᱟᱠᱟᱱᱟ᱾ ᱱᱚᱜᱼᱚᱭ ᱯᱮ ᱧᱮᱞ ᱧᱟᱢ ᱮᱫᱟ ᱪᱷᱟᱫᱽ ᱪᱮᱛᱟᱱ ᱨᱮ᱾ ᱟᱨ ᱚᱱᱟ ᱨᱮᱠᱚ ᱛᱤᱸᱜᱩ ᱵᱟᱲᱟ ᱟᱠᱟᱱᱟ ᱡᱚᱛᱚ ᱦᱚᱲ᱾ ᱟᱨ ᱱᱚᱜᱼᱚᱭ ᱱᱤᱭᱟᱹ ᱫᱚ ᱪᱷᱟᱫᱽ ᱪᱮᱛᱟᱱ ᱠᱷᱚᱱ ᱱᱤᱭᱟᱹ ᱯᱮᱱᱰᱮᱞ ᱠᱟᱱᱟ᱾ ᱦᱟᱱᱟ ᱯᱮ ᱧᱮᱞ ᱧᱟᱢ ᱮᱫᱟ, ᱚᱸᱰᱮ ᱜᱮ ᱢᱟᱹᱡᱷᱤ ᱛᱷᱟᱱ ᱫᱚ ᱢᱮᱱᱟᱜᱼᱟ᱾ ᱟᱨ ᱦᱟᱱᱟ ᱨᱮᱯᱮ ᱧᱮᱞ ᱧᱟᱢ ᱮᱫᱟ ᱯᱮᱱᱰᱮᱞ ᱨᱮ, ᱚᱱᱟ ᱨᱮᱫᱚ ᱢᱟᱱᱮ ᱵᱟᱹᱨᱭᱟᱹᱛ ᱠᱚᱞᱮ ᱰᱮᱨᱟ ᱟᱠᱟᱫ ᱠᱚᱣᱟ᱾ ᱟᱨ ᱚᱸᱰᱮ ᱠᱷᱚᱱ ᱯᱮ ᱧᱮᱞ ᱧᱟᱢᱮᱫ ᱠᱚᱣᱟ ᱦᱚᱲ ᱠᱟᱡᱟᱠ᱾ ᱛᱚ ᱦᱤᱡᱩᱜ ᱛᱟᱵᱚᱱ ᱯᱮ ᱜᱟᱭᱤᱥ, ᱞᱟᱭᱤᱵᱷ ᱨᱮ ᱵᱚᱞᱚᱜ ᱛᱟᱵᱚᱱ ᱯᱮ ᱟᱨ ᱛᱷᱚᱲᱟ ᱜᱟᱡ ᱵᱚᱱ ᱜᱟᱞᱢᱟᱨᱟᱣᱟ ᱪᱮᱫ ᱠᱚᱯᱮ ᱪᱤᱠᱟᱹ ᱵᱟᱲᱟᱭᱮᱫᱟ᱾ ᱟᱨ ᱟᱞᱮ ᱫᱚ ᱟᱹᱰᱤ ᱵᱟᱯᱞᱟ ᱨᱮᱞᱮ ᱢᱟᱹᱞᱩᱢ ᱢᱮᱱᱟᱜ ᱞᱮᱭᱟ᱾ ᱟᱨ ᱱᱚᱰᱮ ᱢᱤᱫᱴᱮᱡ ᱜᱤᱫᱽᱨᱟᱹ ᱯᱮ ᱧᱮᱞᱮ ᱠᱟᱱᱟ, ᱪᱟ ᱧᱩ ᱛᱮ ᱨᱟᱸᱜᱟᱣ ᱠᱟᱱᱟᱭ ᱳᱭ ᱠᱚᱱᱟ ᱨᱮ᱾ ᱟᱨ ᱱᱤᱛᱚᱜ ᱫᱚ ᱱᱟᱦᱟᱜ ᱜᱤᱰᱤ ᱪᱤᱢᱟᱹᱨᱟ ᱦᱩᱭᱩᱜᱚᱜ ᱠᱟᱱᱟ, ᱧᱮᱞ ᱫᱟᱯᱮ᱾ ᱵᱟᱡᱟᱨ ᱞᱮᱠᱟ ᱧᱮᱞᱮᱫ ᱦᱟᱱᱮ ᱞᱟᱛᱟᱨ ᱨᱮ ᱢᱩᱸᱰᱨᱤ᱾ ᱦᱟᱱᱠᱟᱛᱮ᱾ ᱦᱟᱱᱮ ᱴᱚᱯᱮ᱾ ᱦᱮᱸ᱾ ᱦᱟᱱᱠᱤᱱ ᱦᱟᱸᱰᱮ ᱴᱚᱯᱮ ᱛᱮᱠᱤᱱ ᱪᱟᱞᱟᱣ ᱠᱟᱱᱟ ᱠᱤᱱ᱾ ᱦᱟᱱᱟ ᱟᱲᱮ ᱨᱮ ᱧᱮᱞ ᱧᱟᱢᱚᱜ ᱠᱟᱱᱟ ᱠᱤᱱ᱾ ᱳᱭ, ᱚᱸᱰᱮ ᱡᱟᱦᱟᱸᱭ ᱢᱮᱱᱟᱜ ᱠᱚᱣᱟ? ᱚᱠᱚᱭ ᱢᱮᱱᱟᱭᱟ? ᱥᱩᱱᱤᱞ? ᱚᱠᱚᱭᱴᱟᱜ ᱥᱩᱱᱤᱞ ᱭᱟ? ᱚ ᱦᱚ, ᱨᱟᱡᱟ ᱥᱟᱦᱮᱵ ᱵᱟ? ᱚᱠᱚᱭᱴᱟᱜ ᱥᱩᱱᱤᱞ? ᱩᱱᱤ ᱦᱚᱸ ᱠᱟᱴᱟ ᱨᱮ ᱢᱤᱫ ᱫᱷᱟᱣ ᱨᱮ ᱤᱭᱟᱹ ᱠᱮᱫᱟᱭ᱾ ᱟᱨ ᱜᱟᱭᱤᱥ, ᱚᱸᱰᱮ ᱥᱤᱢ ᱮ ᱫᱮᱡ ᱠᱟᱱᱟ, ᱧᱮᱞᱮ ᱠᱟᱱᱟ ᱯᱮ ᱥᱟᱹᱨᱤᱢ ᱨᱮ᱾ ᱟᱞᱮ ᱫᱚ ᱚᱱᱠᱟ ᱞᱮ ᱫᱮᱡ ᱵᱟᱲᱟᱣ ᱠᱟᱱᱟ, ᱪᱟ ᱠᱚᱞᱮ ᱧᱩᱭᱮᱫᱟ ᱪᱷᱟᱫᱽ ᱨᱮ ᱫᱮᱡ ᱠᱟᱛᱮ᱾ ᱟᱨ ᱵᱟᱹᱦᱩ ᱫᱚ ᱦᱟᱹᱱᱤ ᱵᱟᱭ ᱠᱚᱭᱚᱜ ᱮᱫᱟ ᱱᱚᱛᱮ᱾ ᱟᱨ ᱦᱟᱸᱰᱮ ᱢᱟᱹᱡᱷᱤ ᱛᱷᱟᱱ ᱞᱟᱛᱟᱨ ᱨᱮᱯᱮ ᱧᱮᱞᱮᱫ ᱠᱚᱣᱟ, ᱢᱟᱹᱡᱷᱤ ᱛᱷᱟᱱ ᱞᱟᱛᱟᱨ ᱨᱮ ᱡᱚᱛᱚ ᱦᱚᱲ ᱢᱮᱱᱟᱜ ᱠᱚᱣᱟ᱾ ᱛᱚ ᱪᱮᱫ ᱠᱚᱯᱮ ᱪᱤᱠᱟᱹ ᱵᱟᱲᱟᱭᱮᱫᱟ ᱟᱯᱮ ᱫᱚ? ᱟᱯᱮ ᱥᱮᱫ ᱵᱟᱯᱞᱟ ᱠᱚ ᱦᱩᱭ ᱵᱟᱲᱟᱜ ᱠᱟᱱᱟ ᱥᱮ ᱵᱟᱝ? ᱟᱨ ᱵᱤᱡᱚᱭ ᱫᱚ ᱱᱚᱜᱼᱚᱭ ᱯᱮ ᱧᱮᱞᱮ ᱠᱟᱱᱟ, ᱵᱤᱡᱚᱭ ᱜᱤᱨᱟᱹᱛ ᱠᱟᱱᱟᱭ, ᱱᱩᱭ ᱦᱚᱸ ᱧᱮᱞᱮ ᱠᱟᱱᱟ ᱯᱮ᱾ ᱛᱚ ᱟᱝᱨᱚᱜ ᱫᱚ ᱯᱷᱮᱰ ᱫᱚ ᱞᱟᱡᱟᱜ ᱠᱟᱱᱟ᱾ ᱟᱨ ᱤᱧ ᱦᱚᱸᱯᱮ ᱧᱮᱞᱤᱧ ᱠᱟᱱ ᱜᱮᱭᱟ ᱱᱚᱜᱼᱚ ᱱᱚᱝᱠᱟ᱾ ᱩᱱᱤ ᱦᱮᱡ ᱮᱱᱟᱭ ᱟᱨ ᱢᱤᱫᱴᱮᱱ ᱱᱚᱰᱮ ᱨᱮᱱ ᱦᱤᱨᱳ ᱠᱚᱲᱟ᱾ ᱩᱱᱤ ᱟᱡ ᱫᱤᱫᱤ ᱦᱚᱸ ᱦᱮᱡ ᱮᱱᱟ, ᱢᱮᱞᱟᱭ ᱦᱚᱲ ᱠᱚ ᱦᱤᱡᱩᱜ ᱠᱟᱱᱟ᱾ ᱪᱷᱟᱫᱽ ᱨᱮᱞᱮ ᱪᱚᱜᱷᱟ ᱵᱟᱲᱟᱭ ᱠᱟᱱᱟᱞᱮ᱾ ᱦᱟᱱᱮ ᱯᱩᱨᱱᱤᱢᱟ ᱛᱟᱠᱚ ᱴᱷᱮᱡ, ᱦᱟᱱᱮ ᱯᱩᱨᱱᱤᱢᱟ᱾ ᱦᱮᱸ᱾ ᱯᱮ ᱧᱮᱞᱮ ᱠᱟᱱᱟ ᱢᱤᱫᱴᱮᱱ ᱠᱚᱲᱟ᱾ दिल टूट गया। दिल टूट गया, नो लव। दिल टूट गया, नो लव। ᱛᱚ ᱱᱚᱝᱠᱟ ᱟᱞᱮ ᱫᱚ ᱢᱟᱱᱮ ᱪᱷᱟᱫᱽ ᱨᱮᱞᱮ ᱫᱮᱡ ᱠᱟᱱᱟ᱾ ᱚᱯᱷᱤᱥᱟᱨ, ᱚᱯᱷᱤᱥᱟᱨ, ᱪᱟᱹᱠᱨᱤ ᱣᱟᱞᱟ ᱞᱳᱜ᱾ ᱛᱚ ᱞᱟᱭᱤᱵᱷ ᱨᱮ ᱵᱚᱞᱚ ᱛᱟᱵᱚᱱ ᱯᱮ, ᱯᱮ ᱦᱚᱲ ᱚᱠᱚᱭ ᱠᱚ ᱢᱮᱱᱟᱜ ᱯᱮᱭᱟ, ᱠᱚᱢᱮᱱᱴ ᱛᱟᱵᱚᱱ ᱯᱮ᱾ ᱠᱟᱱᱟ? ᱦᱮᱸ, ᱩᱱᱤ ᱞᱟᱹᱜᱤᱫ ᱫᱚ ᱱᱟᱝᱠᱤ᱾ ᱟᱨ ᱜᱚᱡ ᱵᱟᱲᱟ ᱠᱟᱛᱮ? ᱟᱢ ᱜᱮᱠᱚ ᱧᱮᱞ ᱢᱮᱭᱟ ᱵᱟᱝ ᱞᱟᱭᱤᱵᱷ ᱨᱮ? ᱟᱢ ᱜᱮᱢ ᱧᱮᱞᱟ ᱦᱟᱸᱜ᱾ ᱠᱮᱢᱮᱨᱟᱢᱮᱱ ᱡᱚᱞᱫᱤ ᱯᱨᱚᱠᱟᱥ ᱢᱮ᱾ ᱦᱮᱸ᱾ ᱟᱨ ᱢᱚᱡᱽ ᱢᱚᱡᱽ ᱠᱚᱢᱮᱱᱴ ᱟᱭ ᱯᱮ᱾ ᱦᱳᱭ, ᱢᱚᱡᱽ ᱢᱚᱡᱽ ᱠᱚᱢᱮᱱᱴ ᱟᱭ ᱯᱮ᱾ ᱟᱨ ᱟᱞᱮ ᱥᱮᱫ ᱯᱮ ᱧᱮᱞ ᱮᱫᱟ ᱦᱚᱸ ᱱᱚᱝᱠᱟ ᱟᱨ ᱨᱟᱭᱵᱟᱨᱟᱭ ᱯᱮ᱾ ᱦᱩᱲᱩ ᱨᱚᱦᱚᱭ ᱫᱚ ᱱᱟᱦᱟᱜ ᱚᱠᱚᱭ ᱠᱚᱫᱚ ᱪᱮᱫ ᱯᱮ ᱨᱚᱦᱚᱭ ᱯᱮ ᱢᱮᱱᱟ, ᱟᱞᱮ ᱫᱚ ᱦᱩᱲᱩ ᱨᱚᱦᱚᱭ ᱞᱮ ᱢᱮᱱᱟ᱾ ᱱᱚᱜᱼᱚ ᱱᱚᱝᱠᱟ ᱢᱟᱱᱮ ᱠᱤᱪᱷᱩ ᱫᱚ ᱦᱩᱭ ᱠᱟᱱᱟ, ᱢᱟᱱᱮ ᱚᱨᱫᱷᱮᱠ ᱠᱷᱚᱡ ᱡᱟᱹᱥᱛᱤ᱾ ᱟᱨ ᱧᱮᱞᱮ ᱯᱮ, ᱮᱱᱮᱡᱚᱜ ᱠᱟᱱ ᱛᱟᱞᱮᱭᱟ ᱠᱩᱲᱤ᱾ ᱰᱤᱡᱮ ᱪᱟᱞᱟᱜ ᱠᱟᱱᱟ ᱞᱟᱛᱟᱨ ᱨᱮ, ᱟᱨ ᱪᱷᱟᱫᱽ ᱪᱮᱛᱟᱱ ᱞᱮ ᱮᱱᱮᱡᱚᱜ ᱠᱟᱱᱟ᱾ ᱮ ᱵᱷᱟᱭᱭᱟ, ᱵᱩᱞᱟ ᱨᱟᱦᱟ ᱦᱟᱭ᱾ ᱪᱮᱫ? ᱪᱮᱫ ᱠᱟᱱᱟ? ᱢᱳᱵᱟᱭᱤᱞ᱾ ᱢᱳᱵᱟᱭᱤᱞ᱾ ᱟᱹᱜᱩᱭ ᱢᱮ, ᱟᱹᱜᱩᱭ ᱠᱷᱟᱡ ᱫᱚᱢ᱾ ᱯᱮᱭᱟ ᱞᱤᱧ ᱚᱞ ᱠᱟᱜ ᱯᱮᱭᱟ᱾ ᱚᱠᱚᱭ ᱱᱟᱢᱵᱟᱨ ᱠᱟᱱᱟ ᱟᱢᱟᱜ? ᱚ, ᱤᱭᱟᱹ, ᱱᱟᱢᱵᱟᱨ ᱫᱚ ᱛᱚᱞ ᱜᱮᱭᱟ᱾ ᱦᱳᱭ ᱜᱟᱭᱤᱥ, ᱧᱮᱞ ᱫᱟᱲᱮᱭᱟᱜ ᱠᱟᱱᱟ ᱯᱮ᱾ ᱦᱩᱭᱩᱜ ᱠᱟᱱᱟ ᱱᱟᱢᱵᱟᱨ᱾ ᱧᱮᱞ ᱯᱮ᱾ ᱦᱳᱭ ᱯᱮ ᱧᱮᱞ ᱧᱟᱢ ᱮᱫᱟ ᱱᱟᱢᱵᱟᱨ, ᱡᱟᱦᱟᱸᱭ ᱠᱚᱯᱮ ᱯᱷᱳᱱ ᱠᱷᱟᱡ ᱯᱷᱳᱱ ᱟᱯᱮ᱾ ᱦᱳᱭ᱾ ᱦᱳᱭ, ᱢᱤᱫᱴᱮᱱ ᱱᱟᱢᱵᱟᱨ᱾ ᱱᱮᱛᱟᱨ ᱫᱚ ᱚᱱᱟ ᱯᱟᱨᱥᱮᱞ ᱢᱟᱰᱟᱣ ᱜᱟᱰᱟ ᱨᱮ᱾ ᱟᱨ ᱱᱤᱭᱟᱹ ᱫᱚ ᱪᱟᱞᱟᱜᱼᱟ ᱵᱟᱯᱞᱟ ᱚᱲᱟᱜ ᱨᱮ᱾ ᱤᱧᱤᱧ ᱮᱢᱟ ᱠᱚᱣᱟ᱾ ᱤᱧ ᱫᱮᱱ, ᱤᱧ ᱫᱮᱱ᱾ ᱢᱚᱡᱽ ᱛᱮᱧ ᱩᱫᱩᱜ ᱠᱚ ᱠᱟᱱᱟ᱾ ᱚᱱᱠᱟ ᱫᱚ ᱵᱟᱝ, ᱦᱚᱠ ᱥᱚᱠ ᱩᱫᱩᱜ ᱢᱮ᱾ ᱤᱧ ᱫᱮᱱ, ᱤᱧ ᱫᱮᱱ᱾ ᱜᱮᱭᱟ᱾ ᱚᱱᱟ ᱥᱤᱢ ᱱᱮᱝᱠᱟ ᱛᱮᱜᱮ ᱤᱭᱟᱹ ᱟᱭᱢᱟ, ᱟᱭᱢᱟ ᱦᱚᱲᱟᱜ ᱱᱟᱢᱵᱟᱨ ᱦᱮᱱᱟᱜᱼᱟ᱾ ᱱᱚᱜᱼᱚᱭ ᱯᱮ ᱧᱮᱞ ᱧᱟᱢ ᱮᱫᱟ, ᱱᱤᱭᱟᱹ ᱠᱟᱱᱟ ᱢᱤᱫᱴᱮᱱ ᱟᱞᱮ ᱨᱮᱱ ᱤᱱᱴᱮᱞᱤᱡᱮᱱᱴ ᱠᱚᱲᱟᱣᱟᱜ ᱱᱟᱢᱵᱟᱨ᱾ ᱛᱚ 9046853785᱾ ᱚᱠᱚᱭ ᱠᱚ ᱡᱩᱫᱤ ᱠᱩᱲᱤ ᱢᱮᱱᱟᱜ ᱯᱮ ᱠᱷᱟᱡ, ᱞᱟᱭᱤᱵᱷ ᱨᱮᱯᱮ ᱧᱮᱞ ᱠᱷᱟᱡ, ᱯᱷᱳᱱ ᱟᱯᱮ᱾ ᱩᱱᱤ ᱦᱚᱸ ᱜᱟᱞᱢᱟᱨᱟᱣ ᱢᱮᱱᱫᱟ ᱢᱤᱫ ᱵᱟᱨ ᱠᱟᱛᱷᱟ᱾ ᱟᱨ ᱠᱚᱲᱟ ᱫᱚ ᱦᱚᱸᱭ ᱯᱮ ᱧᱮᱞᱮ ᱠᱟᱱᱟ, ᱫᱤᱞ ᱴᱩᱴ ᱜᱟᱭᱟ᱾ ᱟᱨ ᱚᱱᱟ ᱫᱚ ᱱᱟᱦᱟᱜ ᱯᱚᱠᱚᱴ ᱨᱮ ᱱᱤᱛᱚᱜ ᱵᱚᱞᱚ ᱦᱩᱭᱱᱟ᱾ ᱟᱨ ᱚᱠᱚᱭ ᱠᱚ ᱠᱩᱲᱤ ᱮᱢ ᱦᱩᱭᱩᱜᱼᱟ ᱵᱟᱯᱞᱟ ᱚᱲᱟᱜ ᱨᱮ, ᱚᱱᱟ ᱫᱚ ᱵᱟᱯᱮ ᱧᱮᱞ ᱧᱟᱢᱟ ᱟᱯᱮ ᱫᱚ᱾ ᱦᱮᱸ ᱜᱮᱭᱟ᱾ ᱚᱱᱟ ᱫᱚ ᱵᱷᱤᱛᱨᱤ ᱵᱷᱤᱛᱨᱤ ᱛᱮ ᱦᱩᱭᱩᱜ ᱠᱟᱱᱟ ᱵᱮᱯᱟᱨ᱾ ᱟᱨ ᱱᱟᱦᱟᱜ ᱞᱟᱛᱟᱨ ᱥᱮᱫ ᱨᱮᱯᱮ ᱧᱮᱞ ᱧᱟᱢ ᱮᱫᱟ, ᱠᱟᱡᱟᱠ ᱩᱪᱟᱹᱲ ᱪᱟᱹᱞᱩ ᱟᱠᱟᱱᱟ᱾ ᱫᱟᱜ ᱵᱟᱯᱞᱟ ᱠᱚ ᱫᱚᱱᱮᱫ ᱠᱟᱱ ᱜᱮᱭᱟ᱾ ᱫᱚᱱ ᱫᱚ ᱵᱟᱝ, ᱱᱚᱝᱠᱟ ᱫᱚᱠᱚ ᱠᱟᱱᱟ, ᱢᱩᱱᱥᱤ ᱢᱟᱢᱟ ᱛᱟᱹᱠᱤᱱᱟᱜ ᱚᱲᱟᱜ ᱨᱮ ᱧᱟᱢ ᱠᱮᱫᱟᱹᱧ᱾ ᱚᱱᱟ ᱪᱮᱭᱟᱨ ᱨᱮᱠᱚ ᱵᱟᱹᱜᱤ ᱦᱚᱴᱚ ᱠᱟᱫᱟ᱾ ᱟᱫᱚ ᱦᱮᱸ, ᱥᱤᱵ ᱟᱡ ᱜᱚᱜᱚ ᱫᱚ ᱢᱮᱛᱟᱹᱧ ᱠᱟᱱᱟ, "ᱫᱚᱦᱚ ᱠᱟᱜ ᱢᱮ", ᱤᱧ ᱫᱚ ᱚᱠᱟᱨᱤᱧ ᱫᱚᱦᱚᱭᱟ? ᱫᱚᱦᱚ ᱠᱟᱜ ᱢᱮ᱾ ᱚ, ᱛᱟᱦᱞᱮ ᱦᱟᱸᱰᱮ ᱰᱟᱹᱵᱽᱨᱟᱹ ᱴᱷᱮᱡ ᱜᱮ ᱛᱟᱦᱮᱸ ᱠᱟᱱᱟ, ᱦᱮᱸ? ᱦᱮᱸ, ᱦᱮᱸ᱾ ᱚ᱾ ᱚᱠᱚᱭᱟᱜ ᱠᱟᱱᱟ? ᱤᱧᱟᱹᱜ᱾ ᱟᱢᱟᱜ? ᱤᱧ ᱫᱚ ᱟᱨᱦᱚᱸᱧ ᱱᱚᱝᱠᱟ ᱫᱟ, ᱚᱠᱚᱭᱟᱜ ᱠᱟᱱᱟ, ᱵᱟᱝ ᱠᱟᱱᱟ, ᱚᱠᱟᱨᱤᱧ ᱫᱚᱦᱚᱭᱟ, ᱩᱰᱩᱠ ᱠᱮᱫᱟ, ᱛᱟᱨᱯᱚᱨᱮ ᱪᱮᱫ, ᱞᱟᱛᱟᱨᱮᱢ ᱪᱟᱞᱟᱜᱼᱟ? ᱚᱠᱚᱭ ᱦᱚᱭ ᱫᱟᱭ? ᱚᱠᱚᱭ? ᱜᱟᱭᱤᱥ, ᱱᱤᱛᱚᱜ ᱫᱚ ᱞᱟᱛᱟᱨᱤᱧ ᱯᱷᱮᱰᱚᱜ ᱠᱟᱱᱟ, ᱢᱟᱰᱣᱟ ᱜᱚᱰᱟ ᱞᱟᱛᱟᱨ, ᱧᱮᱞ ᱯᱮ᱾ ᱚᱠᱚᱭ ᱦᱚᱭ ᱫᱟᱭ ᱭᱟ? ᱦᱮᱸ? ᱦᱳᱭ, এখন আসলেন? হ্যাঁ, ভালো হয়েছে। ইয়েস। ᱚᱠᱚᱭ ᱦᱚᱦᱚ ᱠᱮᱫᱟ, ᱚᱠᱚᱭ? ᱥᱟᱨᱦᱟᱣ ᱫᱟᱲᱮ ᱫᱚ ᱚᱱᱟ ᱚᱸᱰᱮ ᱵᱟᱨᱦᱮ ᱨᱮᱠᱚ ᱦᱚᱦᱚ᱾ ও। বসো, বসো। বৌদি, বসো। ᱪᱮᱫ ᱮᱢ ᱦᱚᱦᱚᱭ ᱫᱟᱭᱟ? ᱦᱟᱱᱟ ᱥᱟᱭᱤᱰ ᱨᱮᱯᱮ ᱧᱮᱞ ᱮᱫᱟ ᱜᱟᱭᱤᱥ, ᱫᱟᱜ ᱵᱟᱯᱞᱟ ᱫᱚᱱ ᱪᱟᱞᱟᱜ ᱠᱟᱱᱟ᱾ ᱟᱨ ᱱᱤᱭᱟᱹ ᱥᱟᱭᱤᱰ ᱨᱮᱯᱮ ᱧᱮᱞ ᱧᱟᱢ ᱮᱫᱟ ᱱᱤᱛᱚᱜ ᱥᱤᱸᱫᱽᱨᱟᱹ ᱫᱟᱱ ᱦᱩᱭᱩᱜᱚᱜ ᱞᱟᱹᱜᱤᱫ, ᱡᱚᱛᱚ ᱦᱚᱲ ᱨᱮᱰᱤ ᱨᱮ ᱢᱮᱱᱟᱜ ᱠᱚᱣᱟ, ᱯᱨᱚᱥᱛᱩᱛ ᱨᱮ ᱢᱮᱱᱟᱜ ᱠᱚᱣᱟ᱾ ᱟᱨ ᱱᱩᱭ ᱯᱮ ᱧᱮᱞᱮ ᱠᱟᱱᱟ, ᱱᱩᱭ ᱫᱚ ᱜᱟᱨᱡᱮᱱ᱾ ᱱᱟᱦᱟᱜ ᱡᱚᱛᱚ ᱚᱲᱟᱜ ᱞᱮ ᱵᱚᱞᱚ ᱪᱟᱵᱟ ᱟᱠᱟᱱᱟ ᱱᱤᱛᱚᱜ᱾ ᱪᱮᱫ? ᱪᱮᱫ ᱢᱮᱱᱟᱜ ᱟᱢ ᱫᱚ? ᱠᱮᱢᱮᱨᱟ ᱦᱮᱡ ᱠᱚ ᱤᱧ ᱫᱚ ᱛᱚᱢᱟ᱾ ᱫᱟᱜ ᱚᱱᱟᱨᱮ ᱤᱫᱤ ᱢᱮ, ᱫᱟᱜ, ᱫᱟᱜ ᱚᱸᱰᱮ ᱚᱲᱟᱜ ᱠᱷᱚᱱ ᱜᱮ ᱩᱰᱩᱠᱚᱜ ᱦᱩᱭᱩᱜ ᱛᱟᱢᱟ᱾ ᱪᱮᱫ ᱵᱮᱱ ᱧᱩᱭ ᱞᱟᱹᱜᱤᱫ? ᱟᱪᱪᱷᱟ᱾ ᱟᱨ ᱚᱸᱰᱮ ᱠᱩᱢᱵᱽᱲᱩ ᱠᱩᱢᱵᱽᱲᱩ ᱛᱮ ᱪᱟ ᱧᱩ ᱦᱩᱭᱩᱜ ᱠᱟᱱᱟ᱾ ᱧᱮᱞ ᱛᱟᱯᱮ᱾ ᱫᱮᱱ, ᱤᱧ ᱫᱮᱱ ᱭᱟ᱾ ᱵᱟᱨᱭᱟ ᱫᱮᱱ᱾ ᱮ, ᱵᱩᱞᱩᱝ ᱭᱟ᱾ ᱪᱮᱠᱟᱭᱟᱢ ᱵᱩᱞᱩᱝ ᱫᱚ? ᱚᱠᱚᱭ ᱵᱩᱞᱩᱝ ᱮ ᱡᱚᱢᱟᱭᱟ? ᱵᱩᱞᱩᱝ ᱵᱟᱠᱚ ᱡᱚᱢᱟ ᱵᱚᱞᱮ᱾ ᱦᱟᱴ, ᱵᱩᱞᱩᱝ ᱵᱟᱠᱚ ᱧᱩᱭᱟ᱾ ᱟᱨ ᱱᱚᱰᱮ ᱯᱮ ᱧᱮᱞᱮ ᱠᱟᱱᱟ, ᱱᱩᱭ ᱪᱟ ᱧᱩ ᱨᱮ ᱠᱩᱨᱩᱢᱩᱴᱩ, ᱪᱩᱞᱦᱟᱹ ᱚᱲᱟᱜ ᱨᱮ ᱟᱡ ᱢᱚᱛᱚ ᱵᱚᱞᱚ ᱠᱟᱛᱮ᱾ ᱞᱟᱞ ᱢᱟᱞ᱾ ᱱᱚᱜᱼᱚᱭ ᱯᱮ ᱧᱮᱞ ᱧᱟᱢ ᱮᱫᱟ ᱞᱟᱞ ᱢᱟᱞ᱾ ᱧᱩ ᱠᱟᱛᱮ ᱰᱤᱡᱮ ᱨᱮ ᱮᱱᱮᱡᱚᱜᱼᱟ ᱞᱮ᱾ ᱦᱳᱭ, ᱧᱩ ᱠᱟᱛᱮ ᱰᱤᱡᱮ ᱨᱮᱞᱮ ᱮᱱᱮᱡᱚᱜᱼᱟ᱾ ᱛᱚ ᱴᱷᱤᱠ ᱜᱮᱭᱟ ᱜᱟᱭᱤᱥ, ᱛᱮᱦᱮᱧᱟᱜ ᱞᱟᱭᱤᱵᱷ ᱫᱚ ᱱᱚᱰᱮ ᱜᱮᱵᱚᱱ ᱪᱟᱵᱟᱭᱟ ᱱᱟᱦᱟᱜ, ᱟᱨ ᱠᱤᱪᱷᱩ ᱵᱞᱚᱜ ᱨᱮᱯᱮ ᱧᱮᱞ ᱛᱟᱵᱚᱱᱟ ᱦᱟᱸᱜ᱾ ᱞᱚᱞᱚ ᱞᱚᱞᱚ ᱠᱟᱱᱟ, ᱪᱟᱵᱟᱜ ᱠᱟᱱᱟ᱾